ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱡᱟᱦᱟᱸ ᱜᱮ ᱤᱧ ᱨᱮᱱ ᱥᱟᱵᱥᱠᱨᱟᱭᱵᱟᱨ ᱠᱚ ᱦᱩᱭᱮᱱ ᱟᱨ ᱵᱟᱝᱢᱟ ᱧᱮᱧᱮᱞ ᱱᱚᱣᱟ ᱵᱷᱤᱰᱤᱭᱳ ᱠᱚ ᱡᱟᱦᱟᱸᱭ ᱠᱚ ᱧᱮᱞᱮᱫᱼᱟ ᱠᱚ, ᱥᱟᱱᱟᱢ ᱵᱚᱭᱦᱟ ᱠᱚ, ᱵᱚᱭᱦᱟ ᱵᱩᱦᱤᱱ ᱠᱚᱜᱮ, ᱥᱟᱱᱟᱢ ᱠᱚᱜᱮ, ᱩᱱᱠᱩ ᱡᱟᱦᱟᱸ ᱨᱮᱱ ᱜᱮᱠᱚ ᱦᱩᱭ ᱠᱚᱜ, ᱩᱱᱠᱩ ᱫᱚ ᱟᱵᱚ ᱳᱰᱤᱥᱟ ᱨᱮᱱ ᱦᱚᱸᱠᱚ ᱦᱩᱭ ᱠᱚᱜ, ᱡᱷᱟᱲᱠᱷᱚᱸᱰ ᱨᱮᱱ, ᱵᱤᱦᱟᱨ, ᱵᱮᱝᱜᱚᱞ, ᱡᱟᱦᱟᱸ ᱨᱮᱱ ᱜᱮᱠᱚ ᱦᱩᱭ ᱠᱚᱜ, ᱥᱟᱱᱟᱢ ᱠᱚᱴᱷᱮᱱ ᱮᱛᱚᱦᱚᱵ ᱨᱮ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱢᱟ ᱛᱚᱵᱮ ᱛᱮᱦᱮᱧ ᱠᱚ ᱟᱨᱦᱚᱸ ᱚᱱᱠᱟᱜᱮ ᱟᱨᱦᱚᱸ ᱢᱟᱲᱟᱝ ᱵᱷᱤᱰᱤᱭᱳ ᱠᱚ ᱞᱮᱠᱟᱜᱮ ᱟᱨᱦᱚᱸ ᱛᱮᱦᱮᱧ ᱦᱚᱸ ᱟᱨᱦᱚᱸ ᱟᱯᱮ ᱠᱚ ᱥᱟᱢᱟᱝ ᱛᱮ ᱥᱩᱠᱞᱟᱞ ᱵᱟᱹᱵᱩᱣᱟᱜ ᱥᱚᱢᱚᱨᱛᱷᱚᱱ ᱠᱟᱛᱮ ᱛᱮᱦᱮᱧ ᱥᱩᱠᱞᱟᱞ ᱵᱟᱹᱵᱩ ᱴᱷᱮᱱ ᱤᱧᱟᱹᱜ ᱥᱚᱢᱚᱨᱛᱷᱚᱱ ᱢᱟᱱᱮ ᱚᱱᱮ ᱪᱟᱞ ᱠᱟᱛᱮ, ᱥᱚᱢᱚᱨᱛᱷᱚᱱ ᱪᱟᱞ ᱠᱟᱛᱮ ᱟᱨᱦᱚᱸ ᱢᱤᱫᱴᱤᱡ ᱵᱷᱤᱰᱤᱭᱳ ᱟᱯᱮ ᱠᱚ ᱥᱟᱢᱟᱝ ᱛᱮ ᱛᱮᱦᱮᱧ ᱟᱹᱜᱩᱭᱮᱫᱼᱟ ᱟᱡ ᱞᱟᱹᱜᱤᱫ ᱛᱮ ᱛᱮᱦᱮᱧ᱾ ᱡᱟᱦᱳ, ᱟᱹᱰᱤ ᱫᱤᱱ ᱜᱮ ᱦᱩᱭᱱᱟ ᱥᱩᱠᱞᱟᱞ ᱵᱟᱹᱵᱩ ᱛᱟᱲᱟᱢ ᱟᱠᱟᱫᱼᱟᱭ, ᱛᱟᱲᱟᱢ ᱟᱠᱟᱫᱼᱟᱭ᱾ ᱢᱚᱱᱮ ᱨᱮ ᱨᱮᱸᱜᱮᱡ ᱦᱚᱸ, ᱞᱟᱡ ᱨᱮ ᱨᱮᱸᱜᱮᱡ ᱦᱚᱸ ᱵᱟᱹᱱᱩᱜᱼᱟ, ᱪᱮ ᱢᱚᱪᱟ ᱨᱮ ᱟᱸᱥ ᱦᱚᱸ ᱵᱟᱹᱱᱩᱜ ᱟᱹᱱᱤᱡ, ᱪᱮ ᱟᱸᱥ ᱛᱮᱛᱟᱝ ᱡᱚᱢ ᱧᱩ ᱡᱚᱛᱚᱣᱟᱜ ᱦᱤᱲᱤᱧ ᱠᱟᱛᱮ ᱛᱮᱦᱮᱧ ᱵᱷᱚᱸᱡᱽ ᱫᱤᱥᱚᱢ ᱯᱷᱩᱨᱜᱟᱹᱞ ᱞᱟᱹᱜᱤᱫ ᱛᱮ ᱛᱮᱦᱮᱧ ᱛᱟᱲᱟᱢ ᱟᱠᱟᱫ ᱵᱟᱨᱤᱯᱚᱫᱟ ᱠᱷᱚᱱᱟᱜ ᱢᱮᱱ ᱞᱮᱠᱷᱟᱱ ᱫᱤᱞᱞᱤ ᱛᱮ, ᱫᱤᱞᱞᱤ ᱫᱚᱨᱵᱟᱨ ᱛᱮ᱾ ନମସ୍କାର, ମୁଁ ଶୁକ୍ଲାଲ ମାରାଣ୍ଡି, ମାସା ଆର୍ମିର ରାଜ୍ୟ ସଭାପତି। ଆମେ ଯେଉଁ ବାରିପଦା ରାଷ୍ଟ୍ରପତି ଭବନକୁ ପଦଯାତ୍ରାରେ ବାହାରିଛୁ, ମିଶ୍ରଣ ଚୁକ୍ତିକୁ ଉଚ୍ଛେଦ କରାଯାଇ ମୟୂରଭଞ୍ଜକୁ ପୁଣି ଥରେ ସ୍ୱତନ୍ତ୍ର ରାଜ୍ୟ କରିବା ଦାବିରେ ଆଜି ଆମେ କସାମ୍ବିର, ଉତ୍ତରପ୍ରଦେଶ କସାମ୍ବି ଜିଲ୍ଲାକୁ ପହଞ୍ଚିଛୁ। ଏହି ପଦଯାତ୍ରା ଆମର ଏକ ମାସରେ ପହଞ୍ଚିଛି। ତ ସମସ୍ତ ମୟୂରଭଞ୍ଜବାସୀଙ୍କୁ ମୁଁ ନିବେଦନ କରିବି, ଆପଣମାନେ ଏକତା ହୁଅନ୍ତୁ। ଏ ଲଢ଼େଇ ସମସ୍ତଙ୍କର, ଆମ ମୟୂରଭଞ୍ଜବାସୀଙ୍କର ଏବଂ ମୟୂରଭଞ୍ଜର ସ୍ୱାର୍ଥ ପାଇଁ ଏ ଲଢ଼େଇ ଲଢ଼ାଯାଉଛି। ᱢᱮᱱᱠᱷᱟᱱ ᱛᱤᱱᱟᱹᱜ ᱨᱟᱹᱥᱠᱟᱹ ᱨᱮᱱᱟᱜ ᱠᱟᱛᱷᱟ, ᱛᱤᱱᱟᱹᱜ ᱢᱟᱨᱟᱝ ᱠᱟᱛᱷᱟ᱾ ᱡᱟᱦᱟᱸ ᱞᱮᱠᱟ ᱱᱚᱝᱠᱟ ᱫᱚᱢ ᱧᱮᱞ ᱞᱮᱠᱷᱟᱱ ᱫᱚ ᱦᱩᱰᱤᱧ ᱜᱮ ᱧᱮᱞᱚᱜᱼᱟ, ᱠᱤᱱᱛᱩ ᱥᱮᱫᱟᱭ ᱡᱟᱦᱟᱸ ᱪᱮ ᱢᱟᱱᱮ ᱫᱤᱥᱚᱢ ᱡᱟᱦᱟᱸ ᱥᱣᱟᱫᱷᱤᱱ ᱞᱮᱱᱟ, ᱚᱱᱟ ᱠᱚ ᱞᱮᱠᱟᱛᱮ ᱵᱚᱱ ᱧᱮᱞ ᱞᱮᱠᱷᱟᱱ, ᱚᱱᱟ ᱠᱚ ᱟᱠᱟᱨ ᱛᱮᱢ ᱩᱭᱦᱟᱹᱨ ᱞᱮᱠᱷᱟᱱ ᱛᱤᱱᱟᱹᱜ ᱢᱟᱨᱟᱝ ᱡᱤᱱᱤᱥ ᱠᱟᱱᱟ᱾ ᱛᱤᱱᱟᱹᱜ ᱫᱩᱠ ᱠᱚᱥᱴᱚ ᱥᱟᱦᱟᱣ ᱠᱟᱛᱮ ᱛᱮᱦᱮᱧ ᱥᱩᱠᱞᱟᱞ ᱵᱟᱹᱵᱩ ᱛᱟᱲᱟᱢ ᱟᱠᱟᱫ ᱠᱚ, ᱛᱟᱲᱟᱢ ᱟᱠᱟᱫ ᱠᱚ, ᱥᱩᱠᱞᱟᱞ ᱵᱟᱹᱵᱩ ᱥᱟᱶᱨᱮ ᱡᱟᱦᱟᱸᱭ ᱜᱮ ᱢᱮᱱᱟᱜ ᱟᱠᱟᱫ ᱠᱚ, ᱥᱟᱱᱟᱢ ᱦᱚᱲ ᱠᱚᱴᱷᱮᱱ ᱜᱮ ᱟᱹᱰᱤ ᱟᱹᱰᱤ ᱥᱟᱨᱦᱟᱣ ᱤᱧ ᱪᱟᱞᱮᱜᱼᱟ᱾ ᱟᱨ ᱥᱟᱱᱟᱢ ᱠᱚᱴᱷᱮᱱ ᱜᱮ ᱤᱧ ᱟᱨᱦᱚᱸ ᱩᱱᱠᱩ ᱴᱷᱮᱱ ᱦᱚᱸ, ᱟᱠᱚ ᱴᱷᱮᱱ ᱦᱚᱸ ᱤᱧᱟᱹᱜ ᱡᱚᱦᱟᱨᱤᱧ ᱪᱟᱞᱮᱜᱼᱟ, ᱡᱮᱢᱚᱱ ᱱᱩᱱᱟᱹᱜ ᱢᱟᱨᱟᱝ ᱡᱤᱱᱤᱥ ᱟᱵᱚ ᱠᱚ ᱞᱟᱹᱜᱤᱫ ᱛᱮ ᱪᱷᱩᱴᱟᱹᱣ ᱠᱟᱱᱟ ᱠᱤᱱ, ᱛᱟᱲᱟᱢ ᱟᱠᱟᱫ ᱠᱚ ᱟᱨ ᱠᱚ ᱛᱟᱲᱟᱢ ᱟᱠᱟᱫ ᱠᱚ᱾ ᱦᱳᱭᱛᱳ ᱚᱱᱟ ᱫᱩᱠ ᱠᱚᱥᱴᱚ ᱢᱟᱛᱚ ᱡᱟᱦᱟᱸᱭ ᱵᱟᱝᱵᱚᱱ ᱛᱟᱲᱟᱢ ᱟᱠᱟᱫ ᱩᱱᱠᱩ ᱵᱟᱵᱚᱱ ᱴᱷᱤᱠᱟᱹ ᱫᱟᱲᱮᱭᱟᱜ ᱜᱮᱭᱟ᱾ ᱦᱮᱞᱮ ᱛᱚᱵᱮ ᱨᱮᱦᱚᱸ ᱛᱚ ᱧᱮᱞ ᱛᱮᱢᱟ ᱤᱱᱟᱹᱜ ᱢᱟ ᱴᱷᱤᱠᱟᱹᱜ ᱜᱮᱭᱟ, ᱵᱟᱝᱟ ᱛᱤᱱᱟᱹᱜ ᱠᱚ ᱠᱚᱥᱴᱚᱭᱮᱫᱼᱟ ᱢᱮᱱᱛᱮ᱾ ᱡᱟᱦᱳ, ᱵᱟᱝ ᱵᱟᱝ ᱛᱮ ᱨᱮᱦᱚᱸ ᱛᱟᱲᱟᱢ ᱛᱟᱲᱟᱢ ᱛᱮ ᱩᱱᱟᱹᱜ ᱡᱤᱞᱤᱧ ᱠᱚ ᱥᱮᱴᱮᱨᱮᱱ ᱜᱮᱭᱟ᱾ ᱦᱟᱱᱮ ᱢᱮᱱ ᱞᱮᱠᱷᱟᱱ ᱟᱞᱟᱦᱟᱵᱟᱫᱽ ᱠᱚ ᱮᱢᱟᱱ ᱠᱚ ᱯᱟᱨᱚᱢ ᱠᱟᱛᱮ ᱟᱨᱦᱚᱸ ᱟᱨ ᱠᱟᱹᱴᱤᱡ ᱠᱷᱟᱱ ᱠᱚ ᱥᱮᱴᱮᱨᱚᱜ ᱞᱟᱹᱜᱤᱫ ᱱᱟᱦᱟᱜ ᱯᱟᱞᱮ ᱱᱤᱛᱚᱜ ᱯᱟᱞᱮ 300-400 ᱠᱤᱞᱳᱢᱤᱴᱟᱨ ᱜᱟᱱ ᱜᱮ ᱵᱟᱹᱠᱤ ᱢᱮᱱᱟᱜᱼᱟ᱾ ᱡᱟᱦᱟᱸ ᱪᱮ ᱢᱟᱱᱮ ᱟᱠᱚᱣᱟᱜ ᱛᱟᱲᱟᱢ ᱨᱮᱱᱟᱜ ᱢᱤᱫ ᱵᱚᱸᱜᱟ ᱯᱩᱨᱟᱹᱣᱮᱱ ᱜᱮᱭᱟ᱾ ᱢᱤᱫ ᱵᱚᱸᱜᱟ ᱠᱚ ᱛᱟᱲᱟᱢ ᱠᱮᱫ ᱜᱮᱭᱟ, ᱢᱟᱱᱮ ᱢᱤᱫ ᱵᱚᱸᱜᱟ ᱛᱟᱲᱟᱢ ᱦᱚᱸ, ᱛᱟᱲᱟᱢ ᱟᱠᱟᱫ ᱛᱟᱲᱟᱢ, ᱠᱚᱱᱴᱤᱱᱤᱭᱩᱥ ᱛᱟᱲᱟᱢ ᱦᱚᱸ ᱟᱹᱰᱤ ᱢᱩᱥᱠᱤᱞ ᱜᱮᱭᱟ᱾ ᱢᱮᱱᱠᱷᱟᱱ ᱚᱱᱟ ᱞᱟᱹᱜᱤᱫ ᱛᱮᱜᱮ ᱟᱨᱦᱚᱸ ᱛᱮᱦᱮᱧ ᱟᱨᱦᱚᱸᱧ ᱟᱹᱯᱤᱞᱮᱫ ᱠᱚᱣᱟ, ᱟᱵᱚ ᱥᱟᱱᱟᱢ ᱪᱟᱹᱠᱨᱤᱭᱟᱹ ᱠᱚ ᱴᱷᱮᱱ ᱤᱧᱟᱹᱜ, ᱢᱟᱱᱮ ᱥᱟᱱᱟᱢ ᱪᱟᱹᱠᱨᱤᱭᱟᱹ ᱠᱚ ᱟᱨᱦᱚᱸ ᱤᱧ ᱚᱱᱩᱨᱳᱫᱷᱮᱫ ᱠᱚᱣᱟᱹᱧ, ᱟᱵᱚ ᱢᱟ ᱡᱮᱦᱮᱛᱩ ᱟᱡᱟᱜ ᱥᱟᱢᱱᱟ ᱛᱮᱢᱟ ᱵᱟᱵᱚᱱ ᱦᱮᱡ ᱫᱟᱲᱮᱭᱟᱜ ᱜᱮᱭᱟ, ᱟᱡ ᱞᱮᱠᱟ ᱥᱟᱢᱱᱟ ᱛᱮᱢᱟ ᱟᱵᱚ ᱟᱡ ᱥᱟᱞᱟᱜ ᱛᱮᱦᱚᱸ ᱵᱟᱵᱚᱱ ᱛᱟᱲᱟᱢ ᱫᱟᱲᱮᱭᱟᱜᱼᱟ, ᱪᱮ ᱟᱡ ᱛᱩᱞᱩᱡ ᱛᱮᱦᱚᱸ ᱵᱟᱵᱚᱱ ᱥᱮᱴᱮᱨ ᱠᱮᱭᱟ, ᱪᱮ ᱟᱡ ᱞᱮᱠᱟ ᱦᱚᱸ ᱟᱵᱚ ᱵᱟᱵᱚᱱ ᱛᱟᱲᱟᱢ ᱫᱟᱲᱮᱭᱟᱜᱼᱟ᱾ ᱪᱤᱠᱟᱹᱛᱮ? ᱟᱹᱰᱤᱜᱟᱱ ᱮᱴᱠᱮᱴᱚᱬᱮ ᱢᱮᱱᱟᱜᱼᱟ᱾ ᱚᱱᱟ ᱫᱚ ᱢᱟᱱᱮ ᱡᱟᱦᱟᱸᱭ ᱚᱱᱟ ᱫᱚ ᱥᱚᱨᱠᱟᱨ ᱴᱷᱮᱱ ᱜᱩᱛᱤᱭᱟᱠᱟᱱ ᱦᱚᱲᱜᱮ ᱴᱷᱤᱠᱟᱹ ᱫᱟᱲᱮᱭᱟᱜᱼᱟ, ᱢᱟᱱᱮ ᱛᱤᱱᱟᱹᱜ ᱮᱴᱠᱮᱴᱚᱬᱮ ᱟᱠᱟᱱᱟ᱾ ᱤᱧᱦᱚᱸ ᱛᱮᱦᱮᱧ ᱱᱚᱣᱟ ᱵᱷᱤᱰᱤᱭᱳᱧ ᱠᱚᱨᱟᱣᱮᱫ ᱜᱮᱭᱟ, ᱛᱚᱵᱮ ᱨᱮᱦᱚᱸ ᱢᱤᱫᱴᱤᱡ ᱢᱟᱱᱮ ᱤᱧᱟᱹᱜ ᱢᱚᱱᱮᱨᱮ ᱤᱧ ᱴᱷᱮᱱ ᱦᱚᱸ ᱢᱮᱱᱟᱜ ᱟᱠᱟᱫ ᱜᱮᱭᱟ, ᱡᱩᱫᱤ ᱤᱧ ᱦᱚᱸ ᱱᱚᱣᱟ ᱫᱚ ᱵᱮᱥ, ᱢᱟᱱᱮ ᱢᱮᱱᱠᱷᱟᱱ ᱥᱚᱨᱠᱟᱨ ᱵᱤᱨᱳᱫᱷᱤᱧ ᱠᱟᱹᱢᱤ ᱠᱟᱱ ᱞᱮᱠᱟ᱾ ᱥᱚᱨᱠᱟᱨ ᱵᱤᱨᱳᱫᱷᱤᱧ ᱠᱟᱹᱢᱤ ᱠᱟᱱ ᱨᱮᱦᱚᱸ, ᱛᱚᱵᱮ ᱨᱮᱦᱚᱸ ᱛᱚ ᱤᱧ ᱤᱧᱟᱹᱜ ᱦᱮᱞᱮ ᱢᱚᱱᱮ ᱱᱚᱣᱟ ᱠᱷᱟᱹᱛᱤᱨ ᱤᱧ ᱠᱚᱨᱟᱣᱮᱫᱼᱟ ᱡᱮ ᱤᱧ ᱢᱟ ᱥᱟᱢᱱᱟ ᱛᱮᱢᱟ ᱛᱚ ᱵᱟᱹᱧ ᱦᱮᱡ ᱟᱠᱟᱱᱟ᱾ ᱤᱧ ᱡᱟᱥᱴ ᱟᱡ ᱞᱟᱹᱜᱤᱫ ᱛᱮ ᱤᱧᱟᱹᱜ ᱡᱟᱦᱟᱸ ᱪᱮ ᱤᱧᱟᱹᱜ ᱢᱚᱛᱟᱢᱚᱛ ᱤᱧ ᱥᱟᱵᱵᱚᱥᱛᱚᱭᱮᱫᱼᱟ᱾ ᱤᱧ ᱢᱟᱛᱚ ᱤᱱᱟᱹᱜ ᱤᱧ ᱠᱚᱨᱟᱣᱮᱫᱼᱟ ᱡᱮ ᱚᱠᱟᱨᱮ ᱦᱚᱲ ᱦᱚᱸᱛᱚ ᱵᱟᱹᱧ ᱤᱭᱟᱹᱭᱮᱫ ᱠᱚᱣᱟ ᱡᱮ ᱡᱟᱦᱟᱸ ᱪᱮᱫ ᱞᱮᱠᱟ ᱢᱟᱱᱮ ᱜᱳᱫᱷᱨᱟ, ᱡᱟᱦᱟᱸ ᱞᱮᱠᱟ ᱜᱩᱡᱽᱨᱟᱴ ᱨᱮ ᱜᱳᱫᱷᱨᱟ ᱠᱟᱱᱰᱚ ᱦᱩᱭ ᱞᱮᱱᱟ, ᱪᱮ ᱟᱨ ᱵᱟᱝᱢᱟ ᱱᱚᱣᱟ ᱨᱟᱢ ᱢᱚᱱᱫᱤᱨ ᱵᱮᱱᱟᱣ ᱵᱮᱲᱟ ᱨᱮ, ᱚᱱᱠᱟ ᱢᱟᱛᱚ ᱤᱧ ᱢᱟ ᱦᱚᱲ ᱢᱟ ᱵᱟᱹᱧ ᱢᱮᱛᱟᱣ ᱠᱟᱱᱟ᱾ ᱤᱧ ᱢᱟ ᱡᱟᱥᱴ ᱤᱧ ᱢᱟᱱᱮ ᱥᱩᱠᱞᱟᱞ ᱵᱟᱹᱵᱩ ᱠᱮ ᱤᱫᱤ ᱠᱟᱛᱮ ᱵᱷᱤᱰᱤᱭᱳᱧ ᱠᱚᱨᱟᱣᱮᱫᱼᱟ, ᱯᱳᱥᱴ ᱮᱫ ᱟᱹᱧ᱾ ᱟᱨ ᱚᱱᱟ ᱧᱮᱞ ᱠᱟᱛᱮ ᱟᱠᱚ ᱴᱷᱮᱱ, ᱯᱟᱵᱽᱞᱤᱠ ᱴᱷᱮᱱ ᱤᱧ ᱟᱹᱯᱤᱞᱮᱫᱼᱟ ᱡᱮ ᱵᱟᱝᱟ, ᱱᱚᱝᱠᱟ ᱥᱩᱠᱞᱟᱞ ᱵᱟᱹᱵᱩ ᱜᱚᱲᱚᱣᱟᱭ ᱢᱟ ᱢᱮᱱᱛᱮ, ᱟᱨ ᱱᱚᱣᱟ ᱫᱚ ᱥᱩᱠᱞᱟᱞ ᱵᱟᱹᱵᱩ ᱫᱚ ᱵᱮᱥ ᱞᱟᱹᱜᱤᱫ ᱜᱮ ᱠᱚᱨᱟᱣᱮᱫᱼᱟ, ᱟᱵᱚ ᱞᱟᱹᱜᱤᱫ ᱜᱮ ᱠᱚᱨᱟᱣᱮᱫᱼᱟ, ᱵᱮᱥ ᱞᱟᱹᱜᱤᱫ ᱜᱮ ᱠᱚᱨᱟᱣᱮᱫᱼᱟ᱾ ᱚᱱᱟ ᱛᱮᱫᱚ ᱱᱟᱦᱟᱜ ᱛᱤᱧ ᱯᱟᱞᱮ ᱵᱷᱩᱞ ᱫᱚ ᱵᱟᱭ ᱦᱩᱭᱩᱜᱼᱟ, ᱜᱟᱹᱞᱛᱤ ᱫᱚ ᱵᱟᱭ ᱦᱩᱭᱩᱜᱼᱟ᱾ ᱦᱮᱞᱮ, ᱢᱮᱱᱠᱷᱟᱱ ᱟᱨᱦᱚᱸ ᱤᱧ ᱠᱷᱚᱱᱟᱜ ᱟᱹᱰᱤᱜᱮ ᱮᱠᱥᱯᱤᱨᱤᱭᱮᱱᱥ ᱦᱚᱲ ᱢᱮᱱᱟᱜ ᱠᱚᱣᱟ, ᱟᱹᱰᱤᱜᱮ ᱢᱟᱨᱟᱝ ᱢᱟᱨᱟᱝ ᱦᱚᱲ ᱢᱮᱱᱟᱜ ᱠᱚᱣᱟ, ᱩᱱᱠᱩ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱡᱩᱫᱤ ᱯᱟᱪᱷᱮ ᱥᱟᱹᱨᱤᱜᱮ ᱚᱠᱟᱨᱤᱧ ᱵᱷᱩᱞ ᱩᱛᱟᱹᱨ, ᱤᱧ ᱜᱟᱹᱞᱛᱤᱭᱮᱫ ᱠᱷᱟᱱ ᱤᱧ ᱠᱚᱢᱮᱱᱴ ᱢᱟᱫᱽᱫᱷᱚᱢ ᱛᱮᱯᱮ ᱞᱟᱹᱭᱟᱹᱧ ᱜᱮᱭᱟ ᱟᱨ ᱯᱮ ᱢᱤᱛᱟᱹᱧ ᱜᱮᱭᱟ ᱢᱮᱱᱛᱮ᱾ ᱢᱮᱱᱠᱷᱟᱱ ᱛᱮᱦᱮᱧ ᱫᱷᱟᱹᱵᱤᱡ ᱛᱮ ᱦᱚᱸ ᱱᱟᱜ ᱢᱟᱱᱮ ᱚᱱᱠᱟ ᱢᱟᱛᱚ ᱱᱟᱜ ᱵᱟᱭ ᱦᱮᱡ ᱟᱠᱟᱱᱟ ᱡᱮ ᱵᱟᱝᱟ ᱵᱟᱹᱵᱩ ᱵᱮᱥ ᱵᱟᱢ ᱨᱚᱲ ᱠᱟᱱᱟ ᱪᱮ ᱵᱟᱹᱲᱤᱡ, ᱢᱟᱱᱮ ᱵᱮᱥ ᱵᱟᱢ ᱨᱚᱲ ᱠᱟᱱᱟ, ᱵᱟᱹᱲᱤᱡ ᱮᱢ ᱨᱚᱲ ᱠᱟᱱᱟ, ᱜᱟᱹᱞᱛᱤᱭᱮᱫ ᱟᱢ ᱢᱮᱱᱛᱮ ᱢᱟ᱾ ᱱᱤᱛᱚᱜ ᱫᱷᱟᱹᱵᱤᱡ ᱛᱮ ᱱᱟᱜ ᱠᱤᱱᱛᱩ ᱚᱱᱠᱟ ᱫᱚ ᱱᱟᱜ ᱠᱚᱢᱮᱱᱴ ᱫᱚ ᱱᱟᱜ ᱟᱹᱣᱨᱤ ᱦᱤᱡᱩᱜᱼᱟ᱾ ᱦᱮᱞᱮ, ᱚᱱᱟ ᱞᱟᱹᱜᱤᱫ ᱛᱮᱜᱮ ᱤᱧ ᱛᱮᱦᱮᱧ ᱟᱨᱦᱚᱸᱧ ᱪᱷᱩᱴᱟᱹᱣ ᱟᱠᱟᱱ ᱜᱤᱭᱟᱹᱧ᱾ ᱢᱮᱱᱮᱫ ᱟᱹᱧ, ᱢᱟᱱᱮ ᱥᱩᱠᱞᱟᱞ ᱵᱟᱹᱵᱩ ᱟᱨᱦᱚᱸ ᱥᱟᱨᱦᱟᱣᱤᱧ ᱮᱢᱟ᱾ ᱢᱮᱱᱠᱷᱟᱱ ᱟᱨᱦᱚᱸ ᱱᱤᱛᱚᱜ ᱠᱤᱱᱛᱩ ᱤᱧᱟᱹᱜ ᱟᱨᱦᱚᱸ ᱢᱤᱫᱴᱮᱱ ᱟᱹᱛᱩ ᱫᱤᱥᱚᱢ ᱨᱮ ᱡᱟᱦᱟᱸ ᱜᱮ ᱢᱮᱱᱟᱜ ᱟᱠᱟᱫ ᱦᱚᱲ ᱠᱚᱴᱷᱮᱱ ᱤᱧᱟᱹᱜ ᱱᱮᱦᱚᱨ, ᱡᱟᱦᱟᱸ ᱜᱮ ᱢᱮᱱᱟᱜ ᱟᱠᱟᱫ ᱵᱚᱱ, ᱦᱟᱲᱟᱢ ᱦᱚᱲ, ᱜᱤᱫᱽᱨᱟᱹ ᱠᱷᱚᱱᱟᱜ ᱦᱟᱲᱟᱢ ᱵᱩᱰᱷᱤ ᱫᱷᱟᱹᱵᱤᱡ ᱡᱚᱛᱚ ᱦᱚᱲ ᱴᱷᱮᱱ ᱤᱧᱟᱹᱜ ᱱᱮᱦᱚᱨ, ᱡᱮᱢᱚᱱ ᱱᱚᱣᱟ ᱨᱮᱱᱟᱜ ᱪᱟᱨᱪᱟ ᱫᱚ ᱡᱮᱢᱚᱱ ᱩᱢᱜᱷᱟᱴ ᱫᱟᱜ ᱞᱩ ᱜᱷᱟᱴ ᱜᱚᱴᱟ ᱜᱮ ᱦᱩᱭᱩᱜ ᱢᱟ, ᱛᱟᱹᱦᱩ ᱠᱮ ᱛᱟᱹᱦᱩ ᱡᱟᱹᱥᱛᱤᱜ ᱢᱟ ᱪᱟᱨᱪᱟ, ᱡᱮᱢᱚᱱ ᱚᱱᱠᱟ ᱵᱚᱱ ᱪᱟᱨᱪᱟᱭ ᱢᱟ, ᱡᱮᱢᱚᱱ ᱦᱚᱲᱟᱜ ᱡᱟᱦᱟᱸ ᱥᱮᱫᱟᱭ ᱡᱟᱦᱟᱸ ᱟᱡᱥᱩ ᱛᱟᱦᱮᱸ ᱞᱮᱱ ᱵᱮᱲᱟ ᱨᱮ ᱥᱮᱫᱟᱭ ᱡᱷᱟᱲᱠᱷᱚᱸᱰ ᱫᱤᱥᱚᱢ ᱵᱚᱱ ᱟᱞᱟᱜᱟ ᱢᱮᱱᱛᱮ ᱡᱟᱦᱟᱸ ᱞᱮᱠᱟ ᱵᱚᱱ ᱪᱷᱩᱴᱟᱹᱣ ᱞᱮᱱᱟ, ᱛᱮᱦᱮᱧ ᱦᱚᱸ ᱚᱱᱠᱟ ᱜᱮᱵᱚᱱ ᱪᱷᱩᱴᱟᱹᱜᱼᱟ᱾ ᱢᱟᱱᱮ ᱡᱷᱟᱲᱠᱷᱚᱸᱰ ᱫᱤᱥᱚᱢ ᱵᱟᱵᱚᱱ ᱧᱟᱢ ᱞᱮᱫ ᱠᱷᱟᱱ ᱪᱤᱠᱟᱹᱭᱮᱱᱟ? ᱛᱮᱦᱮᱧ ᱵᱷᱚᱸᱡᱽ ᱫᱤᱥᱚᱢ ᱨᱮᱦᱚᱸ ᱛᱮᱦᱮᱧ ᱟᱨᱚ ᱵᱚᱱ ᱯᱷᱩᱨᱜᱟᱹᱞᱟ᱾ ᱡᱟᱦᱟᱸ ᱢᱟᱱᱮ ᱟᱵᱚ ᱢᱚᱭᱩᱨᱵᱷᱚᱸᱡᱽ ᱡᱟᱦᱟᱸ ᱳᱰᱤᱥᱟ ᱨᱮ ᱢᱮᱥᱟ ᱟᱠᱟᱱᱟ, ᱢᱚᱭᱩᱨᱵᱷᱚᱸᱡᱽ ᱢᱤᱥᱨᱚᱬ ᱪᱩᱠᱛᱤ ᱡᱟᱦᱟᱸ ᱦᱩᱭ ᱞᱮᱱᱟ, ᱚᱱᱟ ᱵᱟᱫᱽᱫᱷᱚᱜ ᱢᱟᱠᱚ ᱡᱮᱢᱚᱱ ᱚᱱᱟ ᱪᱩᱠᱛᱤ ᱛᱮ ᱦᱩᱭᱛᱚ, ᱢᱟᱱᱮ ᱚᱱᱟ ᱪᱩᱠᱛᱤ ᱨᱮᱱᱟᱜ ᱢᱟᱱᱮ ᱯᱟᱵᱽᱞᱤᱠ ᱴᱷᱮᱱ ᱢᱟᱱᱮ ᱥᱚᱫᱚᱨ ᱞᱟᱹᱜᱤᱫ ᱛᱮ ᱢᱟᱱᱮ ᱪᱮᱫ ᱪᱮᱫ ᱛᱟᱦᱮᱸ ᱞᱮᱱᱟ ᱚᱱᱟ ᱪᱩᱠᱛᱤ ᱨᱮᱱᱟᱜ, ᱚᱱᱟ ᱪᱩᱠᱛᱤ ᱨᱮᱱᱟᱜ ᱩᱫᱽᱫᱮᱥᱥᱚ ᱪᱮᱫ ᱛᱟᱦᱮᱸ? ᱡᱮᱦᱮᱛᱩ ᱢᱚᱭᱩᱨᱵᱷᱚᱸᱡᱽ ᱨᱟᱡᱟ ᱢᱟ ᱢᱟᱲᱟᱝ ᱢᱟ ᱳᱰᱤᱥᱟ ᱨᱮᱢᱟ ᱢᱮᱥᱟᱜ ᱢᱟ ᱵᱟᱭ ᱨᱮᱵᱮᱱ ᱠᱟᱱ ᱛᱟᱦᱮᱱᱚᱜ, ᱢᱮᱱᱠᱷᱟᱱ ᱩᱱᱟᱹᱜ ᱢᱟᱱᱮ ᱛᱤᱱᱟᱹᱜ ᱜᱮ ᱡᱟᱦᱟᱸ ᱢᱚᱭᱩᱨᱵᱷᱚᱸᱡᱽ ᱢᱤᱥᱨᱚᱬ ᱪᱩᱠᱛᱤ ᱡᱟᱦᱟᱸ ᱪᱮᱫ ᱠᱚ ᱢᱮᱛᱟᱜᱼᱟ, ᱚᱱᱟ ᱟᱹᱰᱤ ᱞᱚᱜᱚᱱ ᱦᱚᱲ ᱥᱟᱢᱟᱝ ᱛᱮ ᱦᱤᱡᱩᱜ ᱢᱟ᱾ ᱟᱨ ᱥᱟᱶᱛᱮ ᱟᱨᱦᱚᱸ ᱚᱱᱠᱟᱜᱮ ᱡᱚᱛᱚ ᱯᱟᱨᱴᱤ ᱨᱮᱱ ᱦᱚᱲ ᱴᱷᱮᱱ ᱜᱮ ᱟᱯᱮ ᱴᱷᱮᱱ ᱤᱧ ᱟᱹᱯᱤᱞᱮᱜᱼᱟ, ᱩᱱᱠᱩ ᱫᱚ ᱦᱩᱭᱮᱱ ᱵᱤᱡᱮᱯᱤ ᱠᱚ ᱦᱩᱭᱮᱱ, ᱡᱮᱮᱢᱮᱢ ᱠᱚ ᱦᱩᱭᱮᱱ, ᱟᱨ ᱵᱟᱝᱠᱷᱟᱱ ᱵᱤᱡᱮᱰᱤ ᱡᱟᱦᱟᱸᱭ ᱴᱷᱮᱱ ᱜᱮ ᱦᱩᱭᱮᱱ, ᱥᱟᱱᱟᱢ ᱠᱚ ᱡᱮᱢᱚᱱ ᱟᱯᱮ ᱠᱚᱦᱚᱸ ᱡᱮᱢᱚᱱ ᱦᱚᱲ ᱯᱮ ᱪᱤᱨᱜᱟᱹᱞ ᱠᱚᱣᱟ ᱟᱨ ᱚᱱᱟ ᱢᱚᱭᱩᱨᱵᱷᱚᱸᱡᱽ ᱢᱤᱥᱨᱚᱬ ᱪᱩᱠᱛᱤ ᱢᱟᱱᱮ ᱟᱵᱚ ᱥᱟᱢᱟᱝ ᱛᱮᱯᱮ ᱟᱹᱜᱩᱭᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱟᱨ ᱟᱯᱮ ᱴᱷᱮᱱ ᱤᱧᱟᱹᱜ ᱱᱮᱦᱚᱨ ᱟᱨ ᱤᱧ ᱟᱯᱮᱧ ᱨᱤᱠᱩᱭᱮᱥᱴᱮᱰ ᱯᱮᱭᱟᱹᱧ ᱡᱮ ᱵᱟᱝ ᱚᱱᱟ ᱢᱤᱥᱨᱚᱬ ᱪᱩᱠᱛᱤ ᱵᱚᱱ ᱟᱹᱜᱩᱭᱟ, ᱞᱳᱠᱚᱞᱳᱪᱚᱱ ᱛᱮᱵᱚᱱ ᱟᱹᱜᱩᱭᱟ᱾ ᱞᱳᱠᱚᱞᱳᱪᱚᱱ ᱛᱮ ᱟᱹᱜᱩ ᱞᱮᱱ ᱮᱱᱟᱝ ᱛᱮᱦᱮᱧ ᱟᱵᱚ ᱢᱚᱭᱩᱨᱵᱷᱚᱸᱡᱽ ᱨᱮ ᱟᱵᱚ ᱟᱹᱫᱤᱢ ᱠᱚᱣᱟᱜ ᱢᱟᱱᱮ ᱵᱷᱟᱹᱞᱟᱹᱭ ᱦᱩᱭᱩᱜᱼᱟ᱾ ᱢᱟᱱᱮ ᱚᱱᱛᱮ ᱨᱮᱫᱚ ᱚᱵᱚᱥᱥᱚ ᱟᱵᱚ ᱢᱚᱭᱩᱨᱵᱷᱚᱸᱡᱽ ᱫᱚ ᱱᱟᱦᱟᱜ ᱯᱟᱞᱮ ᱦᱚᱲ ᱠᱚᱫᱚ ᱵᱟᱯᱮ ᱴᱷᱤᱠᱟᱹ ᱜᱚᱫᱮᱜᱼᱟ, ᱢᱟᱱᱮ ᱪᱮᱫ ᱞᱮᱠᱟ ᱵᱩᱡᱷᱟᱹᱜᱼᱟ, ᱢᱟᱱᱮ ᱮᱴᱟᱜ ᱟᱵᱚ ᱪᱷᱟᱹᱛᱤᱠ ᱠᱚ ᱪᱮᱫ ᱞᱮᱠᱟ ᱠᱚ ᱧᱮᱞᱚᱜᱼᱟ᱾ ᱟᱵᱚ ᱵᱚᱱ ᱵᱷᱟᱹᱵᱤᱭᱮᱜᱼᱟ ᱯᱟᱞᱮ ᱛᱚ ᱟᱵᱚ ᱫᱚ ᱱᱟᱦᱟᱜ ᱢᱟᱱᱮ ᱟᱹᱰᱤ ᱵᱮᱥ ᱠᱚ ᱧᱮᱞᱚᱜᱼᱟ, ᱠᱤᱱᱛᱩ ᱥᱟᱯᱳᱡᱽ ᱟᱵᱚ ᱳᱰᱤᱥᱟ ᱨᱮᱱᱟᱜ ᱜᱮ ᱟᱨ ᱢᱤᱫᱴᱤᱡ ᱠᱚᱬ ᱡᱟᱦᱟᱸ ᱪᱮ ᱱᱚᱣᱟ ᱫᱚ ᱱᱚᱛᱮ ᱢᱮᱱ ᱠᱮᱫ ᱠᱟᱛᱷᱟ ᱛᱮ ᱠᱮᱵᱤᱠᱮ ᱰᱤᱥᱴᱨᱤᱠᱴ, ᱠᱮᱵᱤᱠᱮ ᱰᱤᱥᱴᱨᱤᱠᱴ ᱯᱮ ᱦᱮᱡ ᱞᱮᱱᱠᱷᱟᱱ ᱯᱮ ᱴᱷᱤᱠᱟᱹᱭᱟ ᱡᱮ ᱢᱟᱱᱮ ᱱᱤᱛᱚᱜ ᱫᱷᱟᱹᱵᱤᱡ ᱛᱮᱦᱚᱸ ᱟᱵᱚ ᱟᱹᱫᱤᱵᱟᱹᱥᱤ ᱫᱚ ᱪᱮᱫ ᱞᱮᱠᱟ ᱠᱚ ᱧᱮᱞᱚᱜ ᱠᱟᱱᱟ ᱢᱮᱱᱛᱮ, ᱟᱨ ᱟᱹᱫᱤᱵᱟᱹᱥᱤ ᱪᱮᱫ ᱞᱮᱠᱟ ᱠᱚ ᱛᱟᱦᱮᱱ ᱠᱟᱱᱟ ᱢᱮᱱᱛᱮ᱾ ᱦᱚᱸ, ᱠᱤᱱᱛᱩ ᱱᱤᱱᱟᱹᱜ ᱢᱮᱱᱟᱜᱼᱟ ᱡᱮ ᱟᱵᱚ ᱢᱚᱭᱩᱨᱵᱷᱚᱸᱡᱽ ᱨᱮᱫᱚ ᱟᱹᱫᱤᱵᱟᱹᱥᱤ ᱠᱚ ᱡᱟᱦᱳᱠ ᱟᱵᱚ ᱠᱟᱹᱴᱤᱡ ᱵᱚᱱ ᱪᱮᱛᱟᱱ ᱧᱚᱜ ᱟᱠᱟᱱ ᱜᱮᱭᱟ ᱟᱨ ᱱᱟᱯᱟᱭ ᱨᱮᱜᱮ ᱢᱮᱱᱟᱜ ᱟᱠᱟᱫ ᱵᱚᱱᱟ᱾ ᱮᱱᱠᱷᱟᱱ ᱱᱚᱛᱮᱱᱟᱜ ᱫᱤᱥᱚᱢ ᱨᱮᱫᱚ ᱢᱟᱱᱮ ᱱᱤᱛᱚᱜ ᱫᱷᱟᱹᱵᱤᱡ ᱛᱮᱦᱚᱸ ᱟᱹᱫᱤᱵᱟᱹᱥᱤ ᱫᱚ ᱢᱟᱱᱮ ᱟᱹᱰᱤ ᱚᱵᱚᱥᱛᱷᱟ ᱨᱮᱜᱮ ᱢᱮᱱᱟᱜ ᱟᱠᱟᱫ ᱠᱚᱣᱟ᱾ ᱡᱟᱦᱟᱸ ᱪᱮ ᱢᱟᱱᱮ ᱚᱱᱠᱟ ᱢᱟ ᱢᱚᱱᱮ ᱢᱟ ᱱᱟᱜ ᱢᱮᱱᱟᱜ ᱜᱮᱭᱟ ᱛᱟᱹᱞᱤᱧ, ᱢᱟᱱᱮ ᱚᱱᱟ ᱟᱹᱫᱤᱵᱟᱹᱥᱤ ᱟᱹᱛᱩ ᱠᱚ ᱱᱟᱜ ᱥᱮᱱ ᱠᱟᱛᱮ ᱚᱱᱟ ᱨᱮᱱᱟᱜ ᱵᱷᱤᱡᱩᱣᱟᱞ ᱤᱧ ᱫᱮᱠᱷᱟᱣ ᱟᱯᱮᱭᱟ ᱢᱮᱱᱛᱮ, ᱚᱠᱟ ᱞᱮᱠᱟ ᱠᱚ ᱛᱟᱦᱮᱱ ᱠᱟᱱᱟ, ᱚᱠᱟ ᱞᱮᱠᱟ ᱚᱲᱟᱜ ᱫᱩᱣᱟᱹᱨ ᱛᱟᱠᱚ᱾ ᱢᱮᱱᱠᱷᱟᱱ ᱱᱤᱛᱚᱜ ᱫᱷᱟᱹᱵᱤᱡ ᱛᱮ ᱚᱱᱟ ᱠᱟᱹᱢᱤ ᱢᱟᱱᱮ ᱪᱮᱫ ᱠᱚ ᱢᱮᱱᱟ, ᱠᱟᱨᱡᱚ ᱵᱮᱥᱛᱚᱛᱟ ᱵᱷᱤᱛᱨᱤ ᱨᱮ ᱵᱟᱝᱞᱤᱧ ᱠᱚᱨᱟᱣ ᱫᱟᱲᱮ ᱟᱠᱟᱣᱟᱫᱼᱟ, ᱠᱤᱱᱛᱩ ᱢᱚᱱᱮ ᱨᱮᱫᱚ ᱦᱟᱸᱜ ᱢᱮᱱᱟᱜ ᱟᱠᱟᱫ ᱜᱮᱭᱟ, ᱚᱱᱟᱞᱤᱧ ᱟᱹᱜᱩᱭ ᱜᱮᱭᱟ᱾ ᱢᱮᱱᱠᱷᱟᱱ ᱤᱧ ᱦᱚᱸ ᱡᱚᱛᱚ ᱫᱤᱱ ᱞᱮᱠᱟ ᱛᱮᱦᱮᱧ ᱟᱨᱦᱚᱸ ᱚᱱᱟ ᱠᱷᱟᱹᱛᱤᱨ ᱜᱮ ᱟᱯᱮᱧ ᱢᱮᱛᱟ ᱯᱮ ᱠᱟᱹᱱᱟᱹᱧ, ᱡᱮᱢᱚᱱ ᱟᱵᱚ ᱫᱚ ᱡᱟᱦᱟᱸ ᱛᱤᱱᱟᱹᱜ ᱵᱚᱱ ᱠᱤᱥᱟᱹᱬᱚᱜ ᱨᱮᱦᱚᱸ, ᱡᱟᱦᱟᱸ ᱛᱤᱱᱟᱹᱜ ᱵᱚᱱ ᱥᱮᱴᱮᱨᱚᱜ, ᱮ ᱥᱮᱬᱟ ᱟᱹᱫᱤᱵᱟᱹᱥᱤᱴᱟ, ᱡᱚᱛᱚ ᱜᱮ ᱚᱱᱟ ᱟᱹᱫᱤᱵᱟᱹᱥᱤ ᱫᱚ ᱱᱟᱦᱟᱜ ᱛᱟᱠᱚ ᱢᱚᱱᱮ ᱨᱮᱫᱚ ᱱᱟᱦᱟᱜ ᱛᱟᱠᱚ ᱦᱤᱡᱩᱜ ᱜᱮᱭᱟ ᱟᱨ ᱠᱚ ᱢᱮᱱ ᱜᱮᱭᱟ, ᱦᱮᱸ, ᱱᱩᱠᱩ ᱟᱹᱫᱤᱵᱟᱹᱥᱤ ᱪᱮᱫ ᱠᱚ ᱪᱤᱠᱟᱹ ᱠᱮᱭᱟ, ᱱᱩᱠᱩ ᱟᱹᱫᱤᱵᱟᱹᱥᱤᱭᱟᱜ ᱫᱚ ᱪᱮᱫ ᱢᱮᱱᱟᱜᱼᱟ, ᱚᱱᱮ ᱚᱱᱠᱟ ᱠᱚ ᱢᱮᱛᱟ ᱵᱚᱱ ᱜᱮᱭᱟ᱾ ᱡᱟᱦᱟᱸ ᱛᱤᱱᱟᱹᱜ ᱡᱟᱦᱟᱸ ᱥᱮᱬᱟ ᱯᱳᱥᱴ ᱨᱮᱵᱚᱱ ᱛᱟᱦᱮᱱ ᱨᱮᱦᱚᱸ, ᱟᱞᱚᱵᱚᱱ ᱵᱷᱟᱹᱵᱤ ᱢᱟ ᱡᱮ ᱚᱱᱟ ᱫᱚ ᱤᱧ ᱫᱚ ᱱᱟᱜ ᱵᱮᱥ ᱠᱚ ᱧᱟᱢᱤᱧ ᱠᱟᱱᱟ ᱢᱮᱱᱛᱮ᱾ ᱟᱨ ᱡᱩᱫᱤ ᱵᱮᱥ ᱠᱚ ᱧᱟᱢᱮᱫ ᱨᱮᱦᱚᱸ, ᱟᱵᱚ ᱴᱷᱮᱱ ᱥᱣᱟᱨᱛᱷᱚ ᱦᱟᱥᱚᱞ ᱞᱟᱹᱜᱤᱫ ᱠᱷᱟᱹᱛᱤᱨ ᱛᱮᱜᱮ ᱟᱠᱚ ᱫᱚ ᱟᱵᱚ ᱥᱟᱞᱟᱜ ᱠᱚ ᱢᱮᱥᱟᱜᱼᱟ᱾ ᱟᱨ ᱥᱣᱟᱨᱛᱷᱚ ᱡᱩᱫᱤ ᱛᱟᱠᱚ ᱟᱵᱚ ᱴᱷᱮᱱ ᱵᱟᱭ ᱦᱟᱥᱚᱞ ᱞᱮᱱᱟ, ᱮᱱᱠᱷᱟᱱ ᱫᱚ ᱩᱱᱤ ᱫᱚ ᱠᱷᱟᱨᱟᱯ ᱜᱮᱭᱟ᱾ ᱤᱧᱟᱹᱜ ᱠᱟᱛᱷᱟᱧ ᱢᱮᱱᱮᱫᱼᱟ, ᱤᱧ ᱡᱩᱫᱤ ᱱᱚᱰᱮ ᱟᱞᱮ ᱦᱚᱸ ᱡᱟᱦᱟᱸ ᱛᱤᱱᱟᱹᱜ ᱞᱮ ᱠᱟᱹᱢᱤ ᱠᱟᱱᱟ, ᱱᱚᱣᱟ ᱠᱟᱹᱢᱤ ᱦᱚᱲ ᱛᱟᱞᱟᱨᱮ ᱡᱩᱫᱤ ᱤᱧ ᱩᱱᱫᱤᱱ ᱪᱮᱫ ᱦᱚᱸ ᱵᱟᱹᱧ ᱢᱮᱱ ᱵᱟᱲᱟᱭ ᱛᱟᱦᱮᱱᱚᱜ, ᱢᱟᱱᱮ ᱤᱧ ᱫᱚ ᱵᱟᱝᱟ ᱟᱹᱰᱤ ᱵᱮᱥᱟᱭ, ᱟᱹᱰᱤ ᱤᱭᱟᱹᱭ, ᱢᱟᱱᱮ ᱠᱚᱠᱞᱚᱭ ᱜᱮᱭᱟᱭ, ᱪᱮᱫ ᱦᱚᱸ ᱵᱟᱭ ᱪᱤᱠᱟᱹ, ᱟᱹᱰᱤ ᱥᱟᱱᱛ᱾ ᱠᱤᱱᱛᱩ ᱢᱤᱢᱤᱫᱴᱤᱡ ᱡᱤᱱᱤᱥ ᱨᱮᱱᱟᱜ ᱤᱧ ᱵᱤᱨᱳᱫᱷ ᱤᱧ ᱮᱦᱚᱵ ᱠᱮᱜᱼᱟ ᱡᱮᱛᱮ ᱵᱮᱲᱮ, ᱵᱟᱝᱟ ᱥᱚᱨᱮᱱ ᱫᱚ ᱟᱹᱰᱤ ᱠᱷᱟᱨᱟᱯᱟ᱾ ᱢᱟᱱᱮ ᱥᱚᱨᱮᱱ ᱫᱚ ᱟᱡᱟᱜ ᱨᱚᱲ ᱛᱟᱭ ᱵᱟᱭ ᱵᱮᱥᱟ, ᱢᱟᱱᱮ ᱚᱱᱮ ᱚᱱᱠᱟ᱾ ᱟᱵᱚ ᱮᱥᱴᱤ ᱫᱚ ᱚᱱᱮ ᱚᱱᱠᱟᱧ ᱢᱮᱛᱟᱜᱼᱟ, ᱱᱚᱣᱟ ᱫᱚ ᱢᱤᱫᱴᱤᱡ ᱤᱭᱟᱹ ᱜᱤᱧ ᱢᱮᱛᱟᱜᱼᱟ, ᱢᱟᱱᱮ ᱞᱟᱹᱭ ᱟᱯᱮ ᱠᱟᱱᱟ, ᱱᱟᱥᱮᱱᱟᱜ ᱜᱤᱧ ᱞᱟᱹᱭ ᱟᱯᱮ ᱠᱟᱱᱟ, ᱢᱟᱱᱮ ᱛᱤᱱᱟᱹᱜ ᱠᱚᱥᱴᱚ, ᱢᱟᱱᱮ ᱟᱞᱚᱵᱚᱱ ᱵᱷᱟᱹᱵᱤ ᱢᱟ ᱡᱮ ᱢᱟᱱᱮ ᱟᱵᱚ ᱫᱚ ᱟᱹᱫᱤᱵᱟᱹᱥᱤ ᱠᱟᱱᱟ ᱵᱚᱱ ᱢᱮᱱᱛᱮ ᱟᱹᱰᱤ ᱠᱤᱥᱟᱹᱬ ᱜᱚᱫ ᱮᱱᱟᱹᱧ ᱢᱮᱱᱛᱮ, ᱢᱟᱱᱮ ᱪᱟᱹᱠᱨᱤ ᱠᱮᱫᱟᱹᱧ ᱢᱮᱱᱛᱮ ᱤᱧ ᱫᱚ ᱟᱹᱰᱤ ᱪᱮᱛᱟᱱ ᱨᱟᱠᱟᱵ ᱟᱠᱟᱱᱟᱹᱧ᱾ ᱟᱹᱰᱤ ᱵᱷᱩᱞ ᱠᱟᱛᱷᱟ ᱠᱟᱱᱟ᱾ ᱢᱟᱱᱮ ᱟᱠᱚ ᱥᱟᱞᱟᱜ ᱡᱩᱫᱤᱢ ᱢᱮᱥᱟᱜᱼᱟ, ᱛᱤᱥ ᱨᱮᱦᱚᱸ ᱟᱠᱚ ᱥᱟᱞᱟᱜ ᱫᱚ ᱟᱵᱚ ᱫᱚ ᱵᱟᱠᱚ ᱢᱮᱥᱟ ᱦᱚᱪᱚ ᱵᱚᱱᱟ, ᱪᱮ ᱵᱟᱵᱚᱱ ᱢᱮᱥᱟ ᱫᱟᱲᱮᱭᱟᱜᱼᱟ᱾ ᱟᱨ ᱚᱱᱮ ᱚᱱᱟ ᱠᱷᱟᱹᱛᱤᱨ ᱛᱮᱜᱮ ᱛᱮᱦᱮᱧ ᱵᱷᱚᱸᱡᱽ ᱫᱤᱥᱚᱢ ᱫᱚ ᱟᱵᱚ ᱫᱚ ᱟᱞᱟᱜᱽ ᱞᱟᱹᱠᱛᱤ ᱠᱟᱱᱟ᱾ ᱵᱷᱚᱸᱡᱽ ᱫᱤᱥᱚᱢ ᱟᱞᱟᱜᱽ ᱞᱮᱱᱠᱷᱟᱱ ᱟᱵᱚᱣᱟᱜ ᱨᱚᱲ ᱦᱚᱸ, ᱢᱟᱱᱮ ᱟᱵᱚᱣᱟᱜ ᱟᱨ ᱪᱤᱠᱤ, ᱟᱵᱚ ᱡᱟᱦᱟᱸ ᱪᱮ ᱢᱟᱱᱮ ᱯᱷᱟᱥᱴ ᱞᱮᱝᱜᱩᱭᱮᱡᱽ ᱞᱮᱠᱟ ᱛᱮᱦᱚᱸ ᱵᱚᱱ ᱫᱚᱦᱚ ᱫᱟᱲᱮᱭᱟᱜᱼᱟ᱾ ᱟᱨ ᱯᱷᱟᱥᱴ ᱞᱮᱝᱜᱩᱭᱮᱡᱽ ᱵᱚᱱ ᱫᱚᱦᱚ ᱞᱮᱠᱷᱟᱱ ᱛᱤᱱᱟᱹᱜ, ᱚᱱᱟ ᱢᱟᱵᱚᱱ ᱵᱟᱲᱟᱭ ᱟᱠᱟᱫ ᱜᱮᱭᱟ, ᱯᱷᱟᱥᱴ ᱞᱮᱝᱜᱩᱭᱮᱡᱽ ᱳᱰᱤᱥᱟ ᱨᱮ ᱢᱮᱱᱟᱜᱼᱟ, ᱳᱰᱤᱥᱟ ᱯᱷᱟᱥᱴ ᱞᱮᱝᱜᱩᱭᱮᱡᱽ ᱳᱰᱤᱭᱟ ᱠᱟᱱᱟ᱾ ᱢᱟᱱᱮ ᱡᱚᱛᱚᱣᱟᱜ ᱳᱰᱤᱭᱟ ᱛᱮᱜᱮ ᱦᱩᱭᱩᱜᱼᱟ, ᱚᱞ ᱯᱟᱲᱦᱟᱣ ᱮᱢᱟᱱ ᱛᱮᱢᱟᱱ ᱥᱠᱩᱞ ᱠᱚᱨᱮ ᱡᱚᱛᱚᱣᱟᱜ ᱦᱩᱭᱩᱜ ᱠᱟᱱᱟ᱾ ᱚᱱᱠᱟᱜᱮ ᱟᱵᱚ ᱡᱩᱫᱤ ᱵᱚᱱ ᱵᱷᱮᱜᱟᱨ ᱞᱮᱱᱠᱷᱟᱱ, ᱱᱤᱛᱚᱜ ᱡᱟᱦᱟᱸ ᱪᱮ ᱢᱟᱱᱮ ᱡᱷᱟᱲᱠᱷᱚᱸᱰ ᱵᱷᱮᱜᱟᱨ ᱟᱠᱟᱱ ᱨᱮᱦᱚᱸ, ᱧᱮᱞ ᱯᱮ ᱛᱟᱵᱚᱱ, ᱱᱤᱛᱚᱜ ᱦᱟᱹᱵᱤᱡ ᱫᱚ ᱚᱠᱚᱭᱟᱜ ᱦᱚᱸ ᱫᱚᱨᱚᱫ ᱵᱟᱹᱱᱩᱜᱼᱟ ᱡᱮ ᱵᱟᱝ ᱥᱟᱱᱛᱟᱲ ᱫᱚ ᱚᱞ ᱪᱤᱠᱤ ᱫᱚᱞᱮ ᱯᱷᱟᱥᱴ ᱞᱮᱝᱜᱩᱭᱮᱡᱽ ᱪᱮ ᱥᱮᱠᱮᱱᱰ ᱞᱮᱝᱜᱩᱭᱮᱡᱽ᱾ ᱚᱸᱰᱮ ᱦᱚᱸ ᱟᱨᱦᱚᱸ ᱛᱤᱱᱟᱹᱜ ᱨᱟᱯᱟᱪᱟᱜ ᱦᱩᱭᱩᱜ ᱠᱟᱱᱟ᱾ ᱢᱮᱱᱠᱷᱟᱱ ᱪᱮᱫ ᱪᱤᱠᱟᱹ ᱨᱟᱯᱟᱪᱟᱜ ᱱᱚᱣᱟ ᱡᱤᱱᱤᱥ? ᱱᱚᱜᱼᱚᱭ ᱱᱚᱝᱠᱟ ᱨᱟᱯᱟᱪᱟᱜ ᱠᱚ ᱡᱮᱢᱚᱱ ᱠᱷᱚᱱᱟᱜ ᱥᱟᱦᱟ ᱠᱟᱛᱮ ᱟᱯᱮ ᱠᱚᱴᱷᱮᱱ ᱥᱟᱱᱟᱢ ᱠᱚᱴᱷᱮᱱ ᱤᱧ ᱱᱮᱦᱚᱨᱮᱫ ᱵᱚᱱᱟ, ᱡᱮᱢᱚᱱ ᱟᱨᱦᱚᱸ ᱥᱩᱠᱞᱟᱞ ᱵᱟᱹᱵᱩ ᱵᱚᱱ ᱥᱟᱨᱦᱟᱣᱮᱭᱟ᱾ ᱟᱨ ᱢᱟᱱᱮ ᱟᱵᱚ ᱵᱷᱚᱸᱡᱽ ᱫᱤᱥᱚᱢ ᱢᱟᱱᱮ ᱯᱷᱩᱨᱜᱟᱹᱞ ᱞᱟᱹᱜᱤᱫ ᱛᱮ, ᱵᱷᱚᱸᱡᱽ ᱫᱤᱥᱚᱢ ᱨᱮᱱᱟᱜ ᱢᱟᱱᱮ ᱢᱤᱥᱨᱚᱬ ᱪᱩᱠᱛᱤ ᱠᱚ ᱞᱚᱠᱚᱞᱚᱪᱚᱱ ᱛᱮ ᱟᱹᱜᱩ ᱞᱟᱹᱜᱤᱫ ᱛᱮ ᱟᱯᱮ ᱠᱚᱴᱷᱮᱱ ᱛᱟᱹᱦᱩ ᱠᱮ ᱛᱟᱹᱦᱩ ᱟᱹᱰᱤ ᱡᱳᱨ ᱵᱚᱱ ᱪᱷᱩᱴᱟᱹᱣᱟ, ᱟᱹᱰᱤ ᱡᱳᱨ ᱵᱚᱱ ᱠᱩᱨᱩᱢᱩᱴᱩᱭᱟ᱾ ᱟᱨ ᱛᱚᱵᱮ ᱮᱱᱟᱝ ᱟᱵᱚ ᱟᱹᱫᱤᱢ ᱡᱟᱹᱛᱤᱭᱟᱜ ᱫᱚ ᱵᱷᱟᱹᱞᱟᱹᱭ ᱦᱩᱭᱩᱜᱼᱟ᱾ ᱢᱟ ᱛᱚᱵᱮ ᱠᱷᱟᱱ ᱱᱚᱣᱟ ᱱᱚᱝᱠᱟ ᱜᱮ ᱟᱯᱮ ᱴᱷᱮᱱ ᱠᱷᱚᱱ ᱟᱨᱦᱚᱸ ᱱᱚᱝᱠᱟ ᱜᱮ ᱥᱟᱯᱳᱨᱴ ᱤᱧ ᱠᱷᱚᱡᱚᱜ ᱠᱟᱱᱟ᱾ ᱥᱟᱯᱳᱨᱴ ᱯᱮ ᱤᱢᱟᱹᱧ ᱜᱮᱭᱟ ᱢᱮᱱᱛᱮ ᱟᱯᱮ ᱴᱷᱮᱱ ᱠᱷᱚᱱ ᱟᱹᱰᱤ ᱟᱹᱰᱤ ᱱᱮᱦᱚᱨ, ᱟᱨ ᱯᱮ ᱥᱟᱯᱳᱨᱴ ᱤᱧ ᱜᱮᱭᱟ ᱢᱮᱱᱛᱮ ᱟᱯᱮ ᱴᱷᱮᱱ ᱱᱮᱦᱚᱨ, ᱥᱟᱶᱛᱮ ᱟᱵᱚ ᱥᱟᱱᱟᱢ ᱧᱮᱧᱮᱞᱤᱭᱟᱹ ᱠᱚᱴᱷᱮᱱ ᱱᱮᱦᱚᱨ, ᱫᱟᱭᱟ ᱠᱟᱛᱮ ᱵᱷᱤᱰᱤᱭᱳ ᱵᱚᱱ ᱥᱟᱵᱥᱠᱨᱟᱭᱤᱵᱟ᱾ ᱟᱨ ᱢᱮᱱ ᱟᱠᱟᱫ ᱯᱮ, ᱥᱟᱵᱥᱠᱨᱟᱭᱤᱵ ᱫᱚ ᱱᱚᱣᱟ ᱠᱷᱟᱹᱛᱤᱨ ᱤᱧ ᱢᱮᱛᱟ ᱯᱮ ᱠᱟᱱᱟ ᱡᱮ ᱢᱟᱱᱮ ᱟᱯᱮ ᱠᱚ ᱥᱟᱞᱟᱜ ᱡᱚᱲᱟᱣ ᱠᱟᱛᱮ ᱛᱟᱦᱮᱱ ᱞᱟᱹᱜᱤᱫ ᱛᱮ, ᱥᱟᱱᱟᱢ ᱦᱚᱲ ᱠᱚ ᱥᱟᱞᱟᱜ, ᱥᱟᱱᱟᱢ ᱧᱮᱧᱮᱞᱤᱭᱟᱹ ᱠᱚ ᱥᱟᱞᱟᱜ, ᱥᱟᱱᱟᱢ ᱥᱟᱵᱥᱠᱨᱟᱭᱤᱵ ᱥᱟᱞᱟᱜ, ᱢᱟᱱᱮ ᱥᱟᱵᱥᱠᱨᱟᱭᱤᱵ ᱞᱮᱠᱷᱟᱱ ᱟᱯᱮ ᱠᱚ ᱥᱟᱞᱟᱜ ᱤᱧ ᱡᱚᱲᱟᱣ ᱤᱧ ᱛᱟᱦᱮᱸ ᱫᱟᱲᱮᱭᱟᱜᱼᱟ ᱢᱮᱱᱛᱮ ᱟᱯᱮ ᱴᱷᱮᱱ ᱤᱧᱟᱹᱜ ᱟᱹᱰᱤᱜᱟᱱ ᱵᱤᱥᱣᱟᱥ ᱛᱤᱧ ᱢᱮᱱᱟᱜᱼᱟ, ᱟᱯᱮ ᱥᱟᱞᱟᱜ ᱤᱧ ᱡᱚᱲᱟᱣ ᱨᱤᱧ ᱛᱟᱦᱮᱸ ᱠᱚᱜᱼᱟ᱾ ᱥᱟᱶᱛᱮ ᱡᱚᱲᱟᱣ ᱤᱧ ᱛᱟᱦᱮᱸ ᱠᱚᱜ ᱠᱷᱟᱱ ᱟᱨᱦᱚᱸ ᱵᱷᱚᱵᱤᱥᱥᱚᱛ ᱞᱟᱹᱜᱤᱫ ᱢᱟᱱᱮ ᱵᱩᱜᱤ ᱵᱟᱹᱲᱤᱡ ᱜᱟᱞᱚᱪ ᱦᱚᱸ ᱦᱩᱭ ᱫᱟᱲᱮᱭᱟᱜ ᱜᱮᱭᱟ᱾ ᱤᱧ ᱤᱧ ᱫᱚ ᱚᱱᱟ ᱠᱷᱟᱹᱛᱤᱨ ᱛᱮᱜᱮ ᱟᱯᱮ ᱴᱷᱮᱱ ᱠᱷᱚᱱ ᱥᱟᱵᱥᱠᱨᱟᱭᱤᱵᱽ ᱤᱧ, ᱟᱨ ᱚᱱᱟ ᱞᱟᱹᱜᱤᱫ ᱛᱮ ᱟᱯᱮ ᱴᱷᱮᱱ ᱤᱧ ᱱᱮᱦᱚᱨ, ᱡᱮᱢᱚᱱ ᱡᱟᱹᱥᱛᱤ ᱠᱷᱚᱱᱟᱜ ᱡᱟᱹᱥᱛᱤ ᱵᱚᱱ ᱥᱟᱵᱥᱠᱨᱟᱭᱤᱵᱽ ᱮᱱᱟ᱾ ᱥᱟᱶᱛᱮ ᱟᱨᱦᱚᱸ ᱡᱟᱦᱟᱸ ᱥᱩᱠᱞᱟᱞ ᱵᱟᱹᱵᱩᱣᱟᱜ ᱪᱮᱱᱮᱞ ᱦᱚᱸ ᱱᱤᱦᱟᱹᱛᱤ ᱵᱚᱱ ᱥᱟᱵᱥᱠᱨᱟᱭᱤᱵᱟ᱾ ᱥᱩᱠᱞᱟᱞ ᱵᱟᱹᱵᱩ ᱪᱮᱱᱮᱞ ᱱᱚᱣᱟ ᱠᱷᱟᱹᱛᱤᱨ ᱵᱚᱱ ᱥᱟᱵᱥᱠᱨᱟᱭᱤᱵᱟ ᱡᱮ ᱡᱮᱢᱚᱱ ᱟᱡᱟᱜ ᱟᱯᱰᱮᱴ ᱢᱟᱱᱮ ᱚᱠᱟᱨᱮ ᱥᱮᱴᱮᱨ ᱮᱱᱟ, ᱚᱱᱟ ᱞᱟᱹᱜᱤᱫ ᱛᱮ ᱟᱡᱟᱜ ᱪᱮᱱᱮᱞ ᱵᱚᱱ ᱥᱟᱵᱥᱠᱨᱟᱭᱤᱵᱽ ᱢᱟ᱾ ᱚᱱᱟ ᱞᱟᱹᱜᱤᱫ ᱱᱤᱱᱟᱹᱜ ᱜᱮ ᱢᱮᱱ ᱠᱟᱛᱮ ᱥᱟᱱᱟᱢ ᱠᱚᱴᱷᱮᱱ ᱠᱷᱚᱱ ᱵᱤᱫᱟᱹᱭ ᱤᱫᱤᱭᱮᱫᱟᱹᱧ᱾ ᱢᱟ ᱛᱚᱵᱮ ᱡᱚᱦᱟᱨ ᱜᱮ᱾ ᱥᱟᱶᱛᱮ ᱢᱩᱪᱟᱹᱫ ᱨᱮ ᱢᱟᱨᱟᱝ ᱵᱩᱨᱩ ᱦᱤᱨᱞᱟᱹ ᱡᱟᱭ ᱡᱤᱱ ᱡᱟᱦᱮᱨ ᱟᱭᱳ, ᱡᱮᱢᱚᱱ ᱢᱟᱨᱟᱝ ᱵᱩᱨᱩ ᱟᱨ ᱡᱟᱦᱮᱨ ᱟᱭᱳ ᱟᱵᱚ ᱠᱚ ᱥᱟᱱᱟᱢ ᱠᱚ ᱱᱟᱯᱟᱭ ᱨᱮᱜᱤᱱ ᱫᱚᱦᱚ ᱠᱟᱵᱚᱱ ᱱᱚᱣᱟ ᱢᱮᱱᱛᱮ ᱟᱯᱮ ᱴᱷᱮᱱ ᱤᱧᱟᱹᱜ ᱛᱮᱦᱮᱧᱟᱜ ᱫᱚ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭ ᱤᱫᱤᱭᱮᱫᱼᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾